ᱤᱛᱩᱫ ᱥᱤᱸᱫᱩᱨ ᱱᱟᱦᱟᱜ ᱛᱤᱥ? ᱠᱟᱹᱴᱤᱡ ᱱᱚᱣᱟ ᱵᱷᱤᱰᱤᱭᱳ ᱢᱟᱫᱽᱫᱷᱚᱢ ᱛᱮ ᱠᱟᱹᱴᱤᱡ ᱱᱮᱣᱛᱟ ᱧᱚᱜ ᱠᱚᱢᱟ᱾ ᱤᱛᱩᱫ ᱥᱤᱸᱫᱩᱨ ᱫᱚ ᱵᱟᱹᱦᱩ ᱥᱟᱞᱟᱜ ᱟᱹᱠᱤᱱᱟᱜ ᱯᱷᱳᱴᱳ ᱢᱮᱱᱟᱜᱼᱟ ᱱᱟᱦᱟᱜ, ᱮᱸᱰᱮ ᱜᱮ ᱱᱟᱦᱟᱜ ᱧᱮᱞ ᱫᱟᱲᱮᱭᱟᱜᱼᱟ ᱱᱟᱦᱟᱜ ᱯᱮ ᱱᱩᱭ ᱵᱚᱠᱚᱧ ᱠᱚᱲᱟᱭᱤᱡ ᱵᱟᱹᱦᱩ᱾ ᱥᱮ ᱪᱮᱫ? ᱟᱨ ᱪᱮᱫ ᱛᱟᱞᱟᱢ ᱪᱟᱹᱠᱨᱤᱭᱟ ᱵᱷᱚᱵᱤᱥᱥᱚᱛ ᱨᱮ? ᱟᱨᱢᱤ᱾ ᱟᱨᱢᱤ? ᱵᱟᱵᱟ, ᱯᱩᱨᱟᱹ ᱛᱚᱵᱮ ᱚᱱᱟᱢ ᱜᱩᱞᱤ ᱜᱚᱡ ᱠᱚᱣᱟ ᱛᱚᱵᱮ? ᱟᱹᱰᱤ ᱵᱷᱤᱴᱟᱢᱤᱱᱟᱜ ᱜᱮᱢ ᱡᱚᱢᱮᱫ ᱫᱚ ᱟᱢ ᱦᱚᱸ ᱥᱮᱛᱟᱜ ᱥᱮᱛᱟᱜ ᱨᱮ, ᱚᱱᱟ ᱛᱮᱜᱮ ᱱᱚᱝᱠᱟ ᱵᱚᱰᱤ ᱫᱚᱢ ᱵᱮᱱᱟᱣᱮᱫ ᱟᱢ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱯᱟᱭᱟᱨ ᱵᱷᱤᱰᱤᱭᱳ ᱵᱮᱱᱟᱣ ᱦᱩᱭᱩᱜ ᱠᱟᱱᱟ, ᱴᱟᱭᱤᱢ ᱛᱟᱵᱚᱱ ᱥᱟᱰᱮᱭᱮᱱᱟ 7:58, ᱢᱟᱱᱮ 8 ᱵᱟᱡᱮ ᱜᱮ ᱱᱟᱦᱟᱜ ᱛᱟᱵᱚᱱ᱾ ᱟᱨ ᱛᱮᱦᱮᱧ ᱢᱟ ᱥᱮᱛᱟᱜ ᱵᱮᱲᱟ ᱢᱟ ᱟᱹᱰᱤ ᱠᱚᱲᱟ ᱨᱟᱵᱟᱝ ᱠᱟᱱᱟ ᱟᱞᱮ ᱥᱮᱫ ᱢᱟ ᱛᱟᱵᱚᱱ, ᱯᱩᱨᱟᱹ ᱠᱟᱱᱠᱟᱱᱟᱣ ᱞᱮᱠᱟ᱾ ᱦᱚᱞᱟ ᱫᱚ ᱠᱩᱲᱦᱟᱹ ᱞᱟᱜ ᱛᱟᱦᱮᱸᱫ ᱥᱚᱠᱛᱚ, ᱛᱮᱦᱮᱧ ᱫᱚ ᱠᱩᱲᱦᱟᱹ ᱦᱚᱸ ᱵᱟᱭ ᱠᱩᱲᱦᱟᱹ ᱟᱠᱟᱫ᱾ ᱟᱨ ᱚᱠᱟ ᱫᱤᱱ ᱨᱟᱵᱟᱝ ᱵᱩᱡᱷᱟᱹᱜ ᱠᱟᱱᱟ ᱠᱮᱴᱮᱡ, ᱚᱠᱟ ᱫᱤᱱ ᱫᱚ ᱵᱟᱝᱟ᱾ ᱟᱫᱚ ᱱᱤᱛᱚᱜ ᱫᱚ ᱱᱟᱦᱟᱜ ᱯᱩᱨᱟᱹᱯᱩᱨᱤᱧ ᱴᱷᱟᱹᱣᱠᱟᱹ ᱩᱛᱟᱹᱨ ᱠᱟᱫᱟ ᱛᱟᱵᱚᱱ, ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱ ᱧᱚᱜᱚᱜ ᱜᱮᱭᱟ᱾ ᱟᱨ ᱥᱮᱛᱟᱜ ᱵᱮᱲᱟ ᱱᱟᱥᱮᱱᱟᱜ ᱠᱟᱹᱢᱤ ᱡᱟᱸᱜᱟ ᱨᱤᱧ ᱛᱟᱦᱮᱸ ᱞᱮᱱᱟ, ᱵᱟᱠᱷᱟᱱ ᱫᱚ ᱦᱩᱱᱟᱹᱝ ᱮᱱᱟᱝ ᱨᱮᱜᱮ ᱥᱮᱛᱟᱜ ᱯᱨᱮᱠᱴᱤᱥ ᱫᱚ ᱦᱩᱱᱟᱹᱝ ᱥᱮᱱ ᱠᱚᱜᱼᱟ᱾ ᱟᱫᱚ ᱟᱞᱮ ᱟᱹᱛᱩ ᱜᱚᱰᱟ ᱠᱟᱛᱷᱟ ᱠᱟᱱᱟ, ᱡᱟᱦᱟᱸ ᱛᱤ ᱨᱮᱜᱮᱧ ᱥᱮᱱᱚᱜ, 9ᱴᱟ ᱦᱩᱭᱮᱱ, 10ᱴᱟ ᱦᱩᱭᱮᱱ, 12ᱴᱟ ᱦᱩᱭᱮᱱ, ᱟᱫᱚ ᱥᱮᱱ ᱧᱚᱜ ᱦᱩᱭᱩᱜᱼᱟ ᱛᱟᱵᱚᱱ ᱟᱞᱮ ᱟᱹᱛᱩ ᱜᱚᱰᱟ ᱯᱨᱮᱠᱴᱤᱥ᱾ ᱟᱯᱱᱟᱨ ᱵᱚᱞ ᱮᱱᱮᱡ ᱠᱚᱲᱟ ᱦᱚᱸ ᱜᱚᱰᱟ ᱵᱟᱢ ᱥᱮᱱᱚᱜ ᱠᱷᱟᱱ ᱢᱤᱫᱴᱮᱱ ᱯᱷᱩᱨᱛᱤ ᱦᱚᱲᱢᱚ ᱦᱚᱸ ᱵᱟᱭ ᱵᱩᱡᱷᱟᱹᱜᱼᱟ᱾ ᱟᱨ ᱠᱷᱮᱲᱚ ᱦᱚᱲ ᱵᱟᱢ ᱠᱷᱮᱲᱚᱭ ᱛᱮᱦᱚᱸ ᱵᱚᱞ ᱛᱷᱤᱭᱟᱹ ᱦᱚᱸ ᱠᱚᱞᱥᱟ ᱦᱚᱸ ᱵᱟᱢ ᱜᱟᱱᱟ ᱛᱟᱵᱚᱱ᱾ ᱟᱨ ᱨᱟᱵᱟᱝ ᱦᱚᱸ ᱠᱚᱰᱨᱟ ᱜᱮ ᱵᱩᱡᱷᱟᱹᱜ ᱠᱟᱱ ᱫᱚ, ᱱᱚᱣᱟ ᱪᱩᱞᱦᱟᱹ ᱠᱷᱚᱱᱟᱜ ᱥᱟᱦᱟᱜ ᱥᱟᱺᱜᱤᱧ ᱜᱮ ᱵᱟᱭ ᱥᱟᱱᱟᱢᱟ, ᱵᱟᱪᱮ ᱵᱟ? ᱤᱧ ᱵᱟᱵᱟ ᱦᱚᱸ ᱱᱮᱛᱟᱨ ᱮ ᱡᱩᱨᱩᱜ ᱵᱟᱲᱟ ᱧᱚᱜ ᱠᱟᱱᱟ᱾ ᱪᱮᱫ ᱮᱢ ᱪᱚᱸᱫᱟ ᱟᱠᱟᱜᱼᱟ? ᱱᱚᱰᱮ ᱵᱤᱞᱤ ᱵᱟᱯᱷᱟᱣ ᱦᱩᱭᱩᱜ ᱠᱟᱱᱟ᱾ ᱵᱤᱞᱤ ᱵᱟᱯᱷᱟᱣ ᱦᱩᱭᱩᱜ ᱠᱟᱱᱟ, ᱵᱟᱵᱟ, ᱟᱹᱰᱤ ᱵᱷᱤᱴᱟᱢᱤᱱᱟᱜ ᱜᱮᱢ ᱡᱚᱢᱮᱫ ᱫᱚ ᱟᱢ ᱦᱚᱸ ᱥᱮᱛᱟᱜ ᱥᱮᱛᱟᱜ ᱨᱮ, ᱚᱱᱟ ᱛᱮᱜᱮ ᱱᱚᱝᱠᱟ ᱵᱚᱰᱤ ᱫᱚᱢ ᱵᱮᱱᱟᱣᱮᱫ ᱟᱢ ᱫᱚ᱾ ᱦᱳᱭ, ᱱᱚᱣᱟ ᱨᱮᱭᱟᱲ ᱨᱮ᱾ ᱨᱮᱭᱟᱲ ᱨᱮ᱾ ᱠᱚᱰᱨᱟ ᱜᱮ ᱨᱟᱵᱟᱝ ᱠᱟᱱᱟ? ᱦᱮᱸ, ᱨᱮᱭᱟᱲ ᱠᱟᱱᱟ᱾ ᱟᱪᱪᱷᱟ, ᱟᱨ ᱟᱭᱳ ᱫᱚ ᱚᱠᱟᱭᱱᱟᱭ? ᱩᱱᱤ ᱠᱷᱟᱹᱨᱟᱹᱭ ᱥᱮᱫ᱾ ᱠᱷᱟᱹᱨᱟᱹᱭ ᱥᱮᱫ ᱮ ᱥᱮᱱ ᱟᱠᱟᱱᱟ᱾ ᱟᱪᱪᱷᱟ, ᱴᱷᱤᱠ ᱜᱮᱭᱟ, ᱢᱟ ᱡᱩᱨᱩᱜ ᱢᱮ᱾ ᱟᱨ ᱤᱧ ᱵᱟᱠᱷᱨᱟ ᱠᱚ ᱵᱟᱢ ᱛᱤᱠᱤ ᱛᱚᱨᱟ ᱞᱟᱜᱼᱟ? ᱮᱠᱞᱟ ᱮᱠᱞᱟ ᱜᱮᱢ ᱡᱚᱢᱮᱜᱼᱟ ᱟᱢᱜᱮ᱾ ᱦᱮᱸ᱾ ᱟᱢᱜᱮ ᱵᱚᱰᱤᱢ ᱵᱮᱱᱟᱣᱮᱜᱼᱟ ᱮᱠᱞᱟ ᱮᱠᱞᱟ᱾ ᱢᱤᱫᱴᱟᱜ ᱜᱮᱢ ᱛᱤᱠᱤ ᱟᱠᱟᱫᱼᱟ ᱥᱮ? ᱦᱚᱸ, ᱢᱤᱫᱴᱮᱱ ᱜᱮ᱾ ᱯᱩᱨᱟᱹ ᱢᱤᱫᱴᱟᱜ ᱜᱮ᱾ ᱢᱤᱫᱴᱟᱜ ᱡᱚᱢ ᱛᱮ ᱪᱮᱫ ᱵᱟ ᱵᱚᱰᱤ ᱵᱟᱨᱭᱟ ᱯᱮᱭᱟᱢ ᱛᱤᱠᱤ ᱨᱮᱥᱮ ᱫᱚ ᱟᱢ ᱦᱚᱸ᱾ ᱛᱤᱠᱤ ᱦᱩᱭᱩᱜᱼᱟ᱾ ᱟᱨ ᱛᱟᱵᱚᱱ ᱟᱞᱮ ᱟᱹᱛᱩ ᱜᱚᱰᱟ ᱦᱚᱸ ᱯᱷᱟᱭᱱᱟᱞᱤ ᱯᱩᱨᱟᱹ ᱥᱮᱴᱮᱨ ᱩᱛᱟᱹᱨ ᱦᱩᱭᱱᱟ᱾ ᱠᱚᱲᱟ ᱠᱚᱦᱚᱸ ᱯᱩᱨᱟᱹ ᱥᱟᱹᱨᱫᱤ ᱠᱚ ᱪᱷᱩᱴᱟᱹᱣ ᱠᱟᱱᱟ ᱯᱨᱮᱠᱴᱤᱥ ᱵᱟᱲᱟ᱾ ᱯᱟᱠᱟᱯᱟᱠᱤ ᱠᱚ ᱦᱮᱡ ᱟᱠᱟᱱᱟ 6-7 ᱡᱚᱱ ᱜᱟᱱ, ᱟᱨ ᱴᱟᱭᱤᱢ ᱥᱟᱰᱮᱭᱮᱱᱟ ᱱᱟᱦᱟᱜ 8:14᱾ ᱟᱨ ᱛᱤᱱᱟᱹᱜ ᱜᱟᱱ ᱠᱚᱲᱟ ᱠᱚ ᱪᱚᱝ ᱯᱨᱮᱠᱴᱤᱥ ᱵᱟᱲᱟ ᱠᱚ ᱪᱷᱤᱸᱰᱟᱹᱣ ᱵᱟᱲᱟ ᱜᱚᱫ ᱠᱮᱜᱼᱟ ᱱᱟᱦᱟᱜ᱾ ᱟᱨ ᱤᱧ ᱦᱚᱸ ᱛᱟᱵᱚᱱ ᱱᱤᱛᱚᱜ ᱫᱚ ᱠᱟᱹᱴᱤᱡ ᱯᱨᱮᱠᱴᱤᱥ ᱵᱟᱲᱟ ᱧᱚᱜ ᱦᱩᱭᱩᱜᱼᱟ ᱟᱹᱰᱤ ᱞᱮᱴ ᱞᱮᱴ ᱨᱮ᱾ ᱠᱚᱲᱟ ᱠᱚᱦᱚᱸ ᱯᱨᱮᱠᱴᱤᱥ ᱵᱟᱲᱟ ᱠᱟᱛᱮ ᱛᱤᱱᱟᱹᱜ ᱵᱟᱨ ᱯᱮ ᱠᱚᱲᱟ ᱫᱚᱠᱚ ᱩᱴᱷᱟᱹᱣ ᱪᱟᱵᱟ ᱜᱚᱫ ᱮᱱᱟ᱾ ᱟᱨ ᱤᱧ ᱦᱚᱸ ᱯᱩᱨᱟᱹ ᱥᱟᱡᱟᱣ ᱥᱟᱯᱲᱟᱣ ᱦᱩᱭᱱᱟ, ᱠᱷᱟᱹᱞᱤ ᱜᱚᱰᱟ ᱨᱮ ᱱᱟᱦᱟᱜ ᱟᱬᱜᱚᱱ ᱜᱮ ᱵᱟᱹᱠᱤ ᱢᱮᱱᱟᱜᱼᱟ᱾ ᱟᱫᱚ ᱵᱚᱠᱚᱧ ᱠᱚᱲᱟ ᱥᱟᱞᱟᱜ ᱧᱟᱯᱟᱢ ᱦᱩᱭᱱᱟ, ᱥᱮᱛᱟᱜ ᱯᱟᱭᱟᱨ ᱨᱮ ᱱᱚᱰᱮ ᱜᱚᱰᱟᱭ ᱦᱮᱡ ᱧᱚᱜ ᱠᱟᱱᱟ, ᱯᱨᱮᱠᱴᱤᱥ ᱫᱚ ᱵᱟᱝ, ᱮᱭᱥᱮ ᱜᱮ ᱫᱟᱬᱟ ᱵᱟᱲᱟ᱾ ᱟᱨ ᱟᱹᱛᱩ ᱠᱚᱲᱟ ᱠᱟᱛᱮᱫ ᱢᱟᱱᱮ ᱱᱤᱛᱚᱜ ᱫᱚ ᱟᱹᱛᱩ ᱠᱚᱲᱟ, ᱪᱮᱫ ᱤᱧ ᱢᱮᱱᱟ, ᱨᱚᱲ ᱤᱧ ᱵᱮᱵᱩᱞᱩᱜ ᱠᱟᱱᱟ, ᱵᱚᱠᱚᱧ ᱥᱟᱞᱟᱜ ᱧᱟᱯᱟᱢ ᱠᱟᱛᱮᱫ ᱯᱟᱞᱮ ᱩᱱᱟᱹᱜ ᱫᱤᱱ ᱯᱚᱨᱮ ᱧᱟᱯᱟᱢ ᱫᱚ, ᱱᱩᱭ ᱵᱚᱠᱚᱧ ᱦᱚᱸ ᱟᱹᱛᱩ ᱨᱮ ᱛᱟᱦᱮᱸ ᱠᱟᱛᱮᱫ ᱦᱚᱸ, ᱢᱟᱱᱮ, ᱟᱹᱛᱩ ᱨᱮ ᱵᱟᱝ ᱛᱟᱦᱮᱸ ᱥᱟᱞᱟᱜ ᱜᱮ ᱥᱚᱢᱟᱱ, ᱚᱲᱟᱜ ᱠᱷᱚᱱᱟᱜ ᱜᱮ ᱵᱟᱭ ᱚᱰᱚᱠᱚᱜ ᱠᱟᱱᱟ, ᱢᱟᱱᱮ, ᱯᱟᱸᱡᱟ ᱫᱷᱩᱲᱤ ᱜᱮ ᱵᱟᱹᱧ ᱧᱟᱢ ᱫᱟᱲᱮᱭᱟᱜ ᱠᱟᱱᱟ᱾ ᱛᱮᱦᱮᱧ ᱜᱮ ᱪᱮᱫ ᱞᱮᱠᱟᱛᱮ ᱚᱰᱚᱠ ᱮᱱᱟ, ᱵᱷᱟᱜᱮ ᱯᱟᱞᱮᱫ ᱵᱮᱥᱟ᱾ ᱮᱱᱠᱷᱟᱱ ᱚᱱᱟ ᱦᱤᱥᱟᱹᱵ ᱛᱮ ᱱᱟᱜ ᱵᱚᱠᱚᱧ ᱠᱚᱲᱟ ᱥᱟᱞᱟᱜ ᱧᱟᱯᱟᱢ ᱦᱩᱭᱱᱟ᱾ ᱵᱚᱠᱚᱧ ᱠᱚᱲᱟ, ᱠᱟᱹᱴᱤᱡ ᱱᱮᱛᱮ ᱧᱚᱜᱚᱜ ᱢᱮ᱾ ᱟᱨ ᱪᱮᱫ ᱞᱮᱠᱟ ᱠᱷᱚᱵᱚᱨ ᱠᱚ ᱠᱟᱹᱴᱤᱡ ᱞᱟᱹᱭ ᱵᱟᱲᱟ ᱧᱚᱜ ᱢᱮ᱾ ᱟᱢ ᱢᱟ ᱱᱚᱜᱼᱚ ᱱᱚᱝᱠᱟ ᱵᱟᱯᱞᱟᱭᱮᱱ ᱠᱷᱟᱱ ᱟᱢ ᱢᱟ ᱚᱲᱟᱜ ᱠᱷᱚᱱᱟᱜ ᱜᱮ ᱵᱟᱢ ᱚᱰᱚᱠᱚᱜ ᱠᱟᱱᱟ, ᱚᱱᱟ ᱜᱮ ᱫᱩᱠ ᱵᱩᱡᱷᱟᱹᱜ ᱠᱟᱱᱟ᱾ ᱠᱚᱲᱟ ᱠᱚ ᱥᱟᱞᱟᱜ ᱦᱚᱸ ᱵᱟᱢ ᱧᱟᱯᱟᱢ ᱠᱟᱱᱟ᱾ ᱠᱷᱚᱵᱚᱨ ᱠᱚᱫᱚ ᱱᱟᱯᱟᱭ ᱵᱟᱲᱟ ᱜᱮ, ᱟᱨ ᱪᱮᱫ ᱞᱮᱠᱟ? ᱦᱮᱡ ᱵᱟᱲᱟᱜ ᱠᱟᱱ ᱜᱮ ᱛᱟᱦᱮᱸᱧ᱾ ᱜᱟᱯᱟ ᱥᱮᱫ ᱠᱷᱚᱱ ᱯᱨᱮᱠᱴᱤᱥ ᱦᱮᱡ ᱦᱩᱭᱩᱜᱼᱟ᱾ ᱯᱩᱨᱟᱹ ᱡᱳᱨ ᱢᱟᱱᱮ ᱥᱳᱨ ᱪᱷᱩᱴᱟᱹᱣ ᱠᱟᱫᱚᱬᱮ ᱦᱩᱭᱩᱜᱼᱟ᱾ ᱟᱹᱛᱩ ᱠᱚᱲᱟ ᱠᱷᱚᱱᱟᱜ ᱫᱚ ᱱᱟᱦᱟᱜ ᱢᱤᱫᱴᱟᱜ ᱥᱚᱝᱠᱷᱭᱟ ᱫᱚ ᱱᱟᱦᱟᱜ ᱠᱚᱢ ᱟᱠᱟᱱ ᱦᱤᱥᱟᱹᱵ ᱱᱟᱦᱟᱜ ᱚᱱᱠᱟ ᱵᱩᱡᱷᱟᱹᱜ ᱠᱟᱱᱟ᱾ ᱪᱮ ᱵᱟᱯᱞᱟ ᱠᱟᱛᱮᱫ ᱜᱮ ᱱᱚᱝᱠᱟ ᱠᱚᱲᱟ ᱵᱟᱠᱚ ᱚᱰᱚᱠᱚᱜᱼᱟ ᱪᱮ ᱟᱢ ᱜᱮ ᱵᱟᱢ ᱚᱰᱚᱠᱚᱜ ᱠᱟᱱᱟ? ᱚᱰᱚᱠ ᱫᱚᱠᱚ ᱚᱰᱚᱠᱚᱜ ᱜᱮᱭᱟ, ᱤᱧ ᱜᱮ ᱵᱟᱹᱧ ᱚᱰᱚᱠᱚᱜ ᱠᱟᱱᱟ᱾ ᱱᱟᱣᱟ ᱱᱟᱣᱟ ᱵᱟᱯᱞᱟ ᱫᱚ ᱵᱟᱪᱮ, ᱚᱱᱠᱟ ᱜᱮ ᱯᱟᱞᱮ ᱵᱟᱭ ᱚᱰᱚᱠᱟ ᱵᱟᱪᱮ? ᱮᱱᱠᱷᱟᱱ ᱯᱟᱠᱷᱟᱯᱟᱠᱷᱤ ᱱᱟᱦᱟᱜ 1-2 ᱵᱚᱪᱷᱚᱨ ᱜᱟᱱ ᱫᱚ ᱱᱟᱦᱟᱜ ᱚᱱᱠᱟ ᱜᱮ ᱱᱟᱦᱟᱜ ᱵᱟᱭ ᱚᱰᱚᱠ ᱦᱟᱛᱟᱲᱚᱜᱼᱟ ᱵᱟᱝ, ᱯᱟᱞᱮ᱾ ᱜᱟᱯᱟ ᱠᱷᱚᱱ ᱫᱚ ᱯᱩᱨᱟᱹ ᱡᱳᱨᱥᱳᱨ ᱯᱨᱮᱠᱴᱤᱥ ᱦᱩᱭᱩᱜᱼᱟ, ᱫᱷᱩᱲᱤ ᱰᱤᱜᱽᱞᱟᱹᱣ ᱦᱩᱭᱩᱜᱼᱟ ᱠᱟᱫᱚᱬᱮ ᱜᱚᱰᱟ ᱨᱮ᱾ ᱟᱪᱪᱷᱟ᱾ ᱟᱪᱪᱷᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱱᱟᱦᱟᱜ ᱵᱟᱯᱞᱟᱭᱮᱱᱟ᱾ ᱟᱫᱚ ᱵᱟᱹᱦᱩ ᱟᱨ ᱤᱭᱟᱹ ᱢᱤᱫᱴᱟᱜ ᱠᱟᱛᱷᱟ, ᱚᱱᱟ ᱤᱛᱩᱫ ᱥᱤᱸᱫᱩᱨ ᱱᱟᱦᱟᱜ ᱛᱤᱥ? ᱠᱟᱹᱴᱤᱡ ᱱᱚᱣᱟ ᱵᱷᱤᱰᱤᱭᱳ ᱢᱟᱫᱽᱫᱷᱚᱢ ᱛᱮ ᱠᱟᱹᱴᱤᱡ ᱢᱮᱛᱟ ᱧᱚᱜ ᱢᱮ᱾ ᱤᱛᱩᱫ ᱥᱤᱸᱫᱩᱨ ᱫᱚ ᱵᱷᱟᱸᱰᱟᱱ ᱢᱮᱱᱟᱜᱼᱟ, ᱵᱷᱟᱸᱰᱟᱱ ᱪᱟᱵᱟ ᱠᱟᱛᱮᱫ ᱩᱛᱟᱹᱨ ᱤᱛᱩᱫ ᱥᱤᱸᱫᱩᱨ ᱢᱟ ᱜᱟᱱᱚᱜᱼᱟ᱾ ᱟᱪᱪᱷᱟ᱾ ᱟᱫᱚ ᱵᱷᱟᱸᱰᱟᱱ ᱜᱮ ᱱᱟᱦᱟᱜ ᱛᱤᱥ ᱠᱚᱛᱮ ᱱᱟᱦᱟᱜ, ᱟᱫᱚ ᱱᱤᱭᱟᱹ ᱢᱟᱥ ᱜᱮ ᱱᱟᱦᱟᱜ ᱢᱮᱱ ᱟᱠᱟᱱᱟ ᱵᱷᱟᱸᱰᱟᱱ ᱢᱟ᱾ ᱟᱪᱪᱷᱟ, ᱟᱫᱚ ᱮᱱᱠᱷᱟᱱ ᱵᱷᱟᱸᱰᱟᱱ ᱠᱚ ᱪᱟᱵᱟ ᱵᱟᱲᱟ ᱠᱟᱛᱮᱫ ᱱᱟᱦᱟᱜ ᱤᱛᱩᱫ ᱥᱤᱸᱫᱩᱨ᱾ ᱢᱟᱱᱮ ᱵᱷᱟᱸᱰᱟᱱ ᱠᱚ ᱪᱟᱵᱟ ᱵᱟᱲᱟ ᱠᱟᱛᱮᱫ ᱱᱟᱦᱟᱜ, ᱢᱟᱱᱮ ᱦᱤᱡᱩᱜ ᱢᱟᱥ ᱥᱮᱫ ᱱᱟᱦᱟᱜ ᱤᱛᱩᱫ ᱥᱤᱸᱫᱩᱨ᱾ ᱦᱳᱭ᱾ ᱟᱫᱚ ᱰᱮᱴ ᱠᱚᱫᱚ ᱱᱟᱦᱟᱜ ᱵᱟᱭ ᱴᱷᱟᱹᱣᱠᱟᱹ ᱟᱠᱟᱱᱟ᱾ ᱰᱮᱴ ᱠᱚᱫᱚ ᱵᱟᱭ ᱴᱷᱟᱹᱣᱠᱟᱹ ᱟᱫᱚ ᱟᱠᱟᱱᱟ᱾ ᱪᱮᱫ ᱞᱮᱠᱟ ᱯᱩᱨᱟᱹ ᱵᱷᱚᱡᱤ ᱵᱷᱟᱛ ᱧᱟᱢᱚᱜᱼᱟ? ᱵᱷᱚᱡᱤ ᱵᱷᱟᱛ ᱯᱩᱨᱟᱹ᱾ ᱯᱩᱨᱟᱹ ᱛᱟᱜᱽᱲᱟ ᱧᱟᱢᱚᱜᱼᱟ? ᱛᱟᱜᱽᱲᱟ᱾ ᱟᱫᱚ ᱪᱮᱫ ᱞᱮᱠᱟ ᱯᱮᱲᱟ ᱤᱭᱟᱹ ᱱᱮᱣᱛᱟ ᱵᱟᱲᱟ ᱧᱚᱜ ᱠᱚᱢᱮ ᱛᱚᱵᱮ ᱱᱟᱦᱟᱜ᱾ ᱦᱳᱭ, ᱞᱟᱹᱭ ᱟᱠᱚ ᱱᱟᱦᱟᱜ᱾ ᱢᱟᱲᱟᱝ ᱵᱷᱤᱰᱤᱭᱳ ᱨᱮᱞᱟᱝ ᱱᱮᱣᱛᱟ ᱟᱠᱟᱫ ᱠᱚᱫᱚ, ᱟᱨᱦᱚᱸ ᱱᱟᱦᱟᱜ, ᱟᱨ ᱫᱚᱦᱲᱟ ᱱᱟᱦᱟᱜ ᱞᱟᱝ ᱵᱮᱱᱟᱣ ᱠᱷᱟᱱ ᱟᱨᱦᱚᱸ ᱱᱤᱦᱟᱹᱛᱤ ᱱᱮᱣᱛᱟ ᱦᱩᱭᱩᱜᱼᱟ᱾ ᱟᱪᱪᱷᱟ, ᱴᱷᱤᱠ ᱜᱮᱭᱟ᱾ ᱟᱫᱚ ᱵᱟᱯᱞᱟ ᱢᱟᱭ ᱵᱟᱯᱞᱟᱭᱮᱱᱟ, ᱟᱫᱚ ᱠᱚᱢᱮᱱᱴ ᱠᱚᱨᱮ ᱢᱤᱫ ᱫᱷᱟᱣ ᱢᱟᱲᱟᱝ ᱤᱭᱟᱹ ᱞᱮᱫ, ᱟᱫᱚ ᱢᱤᱛᱟᱹᱧ ᱠᱟᱱᱟ ᱠᱚ, "ᱵᱟᱹᱦᱩ ᱢᱟ ᱵᱟᱢ ᱫᱮᱠᱷᱟᱣ ᱞᱮᱫᱮᱭᱟ", ᱚᱱᱠᱟᱧ ᱠᱟᱱᱟ ᱠᱚ᱾ ᱵᱚᱠᱚᱧ ᱠᱚᱲᱟ ᱥᱩᱢᱩᱝ ᱜᱮᱢ ᱫᱮᱠᱷᱟᱣ ᱠᱮᱫᱮᱭᱟ ᱟᱨ ᱵᱚᱠᱚᱧ ᱠᱚᱲᱟᱭᱤᱡ ᱵᱟᱹᱦᱩ ᱫᱚ ᱵᱟᱢ ᱫᱮᱠᱷᱟᱣ ᱞᱮᱫᱮᱭᱟ, ᱚᱱᱠᱟᱧ ᱠᱟᱱᱟ ᱠᱚ᱾ ᱟᱫᱚ ᱪᱮᱫ ᱞᱮᱠᱟ ᱫᱮᱠᱷᱟᱣ ᱧᱚᱜ ᱠᱚᱣᱟ ᱪᱮ ᱪᱮᱫ ᱞᱮᱠᱟ? ᱫᱮᱠᱷᱟᱣ ᱫᱚ ᱤᱱᱥᱴᱟ ᱨᱮ ᱱᱟᱦᱟᱜ᱾ ᱤᱱᱥᱴᱟ ᱨᱮ? ᱟᱪᱪᱷᱟ, ᱴᱷᱤᱠ ᱜᱮᱭᱟ ᱛᱟᱵᱚᱱ᱾ ᱱᱩᱭᱟᱜ ᱤᱱᱥᱴᱟ ᱟᱭᱰᱤ ᱱᱟᱦᱟᱜ ᱤᱧᱟᱹᱜ ᱱᱚᱣᱟ ᱰᱤᱥᱠᱨᱤᱯᱥᱚᱱ ᱨᱮ ᱱᱟᱦᱟᱜ ᱤᱧ ᱮᱢ ᱠᱟᱜ ᱠᱟᱱᱟ ᱱᱟᱦᱟᱜ᱾ ᱮᱸᱰᱮ ᱱᱟᱦᱟᱜ ᱱᱩᱭᱟᱜ ᱤᱱᱥᱴᱟᱜᱨᱟᱢ ᱟᱭᱰᱤ ᱱᱟᱦᱟᱜ ᱯᱮ ᱧᱟᱢ ᱫᱟᱲᱮᱭᱟᱜᱼᱟ, ᱱᱤᱦᱟᱹᱛᱤ ᱯᱷᱚᱞᱳ ᱧᱚᱜ ᱠᱟᱭ ᱯᱮ ᱱᱟᱦᱟᱜ ᱤᱱᱥᱴᱟᱜᱨᱟᱢ ᱟᱭᱰᱤ ᱨᱮ᱾ ᱟᱨ ᱮᱸᱰᱮ ᱜᱮ ᱱᱟᱦᱟᱜ ᱵᱟᱹᱦᱩ ᱥᱟᱞᱟᱜ ᱟᱹᱠᱤᱱᱟᱜ ᱯᱷᱳᱴᱳ ᱢᱮᱱᱟᱜᱼᱟ ᱱᱟᱦᱟᱜ, ᱮᱸᱰᱮ ᱜᱮ ᱱᱟᱦᱟᱜ ᱧᱮᱞ ᱫᱟᱲᱮᱭᱟᱜᱼᱟ ᱱᱟᱦᱟᱜ ᱯᱮ ᱱᱩᱭ ᱵᱚᱠᱚᱧ ᱠᱚᱲᱟᱭᱤᱡ ᱵᱟᱹᱦᱩ᱾ ᱥᱮ ᱪᱮᱫ ᱢᱮᱱᱟᱜᱼᱟ ᱵᱚᱠᱚᱧ? ᱦᱳᱭ᱾ ᱴᱷᱤᱠ ᱜᱮᱭᱟ ᱛᱚ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱛᱮᱦᱮᱧ ᱫᱚ ᱛᱚᱵᱮ ᱟᱢ ᱫᱚ ᱱᱚᱣᱟ ᱜᱮᱞᱟᱨᱤ ᱥᱮᱫ ᱨᱮ ᱫᱩᱲᱩᱵ ᱢᱮ ᱟᱨ ᱤᱧ ᱯᱨᱮᱠᱴᱤᱥ ᱵᱟᱲᱟ ᱧᱚᱜᱟᱹᱧ᱾ ᱠᱚᱭᱚᱜ ᱵᱟᱲᱟ ᱧᱚᱜ ᱠᱟᱹᱧ ᱢᱮ᱾ ᱠᱚᱭᱚᱜ ᱵᱟᱲᱟ ᱫᱚ ᱵᱟᱝᱟ, ᱤᱧ ᱦᱚᱸ ᱵᱚᱞ ᱠᱚᱧ ᱛᱷᱤᱭᱟᱹ ᱵᱟᱲᱟ ᱧᱚᱜᱟ᱾ ᱛᱷᱤᱭᱟᱹ ᱵᱟᱲᱟ ᱧᱚᱜ ᱜᱮᱭᱟᱢ? ᱦᱳᱭ᱾ ᱵᱩᱴ ᱠᱚᱢ ᱟᱹᱜᱩ ᱟᱠᱟᱫᱼᱟ? ᱵᱩᱴ ᱵᱟᱝ ᱟᱹᱜᱩ ᱠᱟᱛᱮ ᱨᱮᱦᱚᱸ ᱮᱠᱷᱮᱱ ᱠᱟᱴᱟ ᱮᱠᱷᱮᱱ ᱡᱟᱸᱜᱟ ᱛᱮ? ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱚᱱᱮ ᱚᱱᱠᱟ ᱛᱟᱵᱚᱱ ᱛᱚᱵᱮ᱾ ᱟᱫᱚ ᱤᱧ ᱦᱚᱸ ᱦᱟᱯᱮ ᱱᱤᱛᱚᱜ ᱫᱚ ᱠᱩᱨᱩᱢᱩᱴᱩ ᱪᱟᱥ ᱵᱟᱨᱟᱵᱟᱹᱨᱤᱧ ᱪᱷᱩᱴᱟᱹᱣ ᱧᱚᱜ ᱞᱮᱱ ᱜᱮ᱾ ᱟᱞᱮ ᱟᱹᱛᱩ ᱜᱚᱰᱟ ᱨᱮ ᱠᱟᱹᱴᱤᱡ ᱩᱫᱽᱜᱟᱹᱨ ᱫᱟᱜ ᱠᱟᱹᱴᱤᱡ ᱡᱚᱨᱚ ᱵᱟᱲᱟ ᱧᱚᱜ ᱞᱮᱜᱮ ᱱᱚᱣᱟ ᱦᱚᱲᱢᱚ ᱨᱮᱱᱟᱜ ᱡᱟᱦᱟᱸ ᱛᱤᱱᱟᱹᱜ ᱪᱚᱨᱵᱤ ᱛᱮ ᱡᱟᱹᱥᱛᱤᱜ ᱠᱟᱱᱟ᱾ ᱛᱚ ᱴᱷᱤᱠ ᱜᱮᱭᱟ, ᱢᱟ ᱵᱷᱤᱰᱤᱭᱳ ᱨᱮ᱾ ᱟᱨ ᱛᱟᱵᱚᱱ ᱯᱨᱮᱠᱴᱤᱥ ᱫᱚ ᱯᱩᱨᱟᱹᱯᱩᱨᱤᱧ ᱪᱷᱤᱸᱰᱟᱹᱣ ᱠᱟᱫᱟ᱾ ᱠᱚᱲᱟ ᱠᱚ ᱡᱟᱦᱟᱸ ᱛᱤᱱᱟᱹᱜ ᱠᱚ ᱛᱟᱦᱮᱸ ᱞᱮᱱᱟ ᱡᱚᱛᱚ ᱠᱚ ᱩᱴᱷᱟᱹᱣ ᱪᱟᱵᱟᱭᱮᱱᱟ᱾ ᱠᱷᱟᱹᱞᱤ ᱜᱚᱰᱟ ᱨᱮ ᱤᱧ ᱥᱩᱢᱩᱝ ᱜᱮ ᱢᱤᱱᱟᱹᱧᱟ᱾ ᱴᱟᱭᱤᱢ ᱥᱟᱰᱮᱭᱮᱱᱟ ᱱᱤᱛᱚᱜ 10:33᱾ ᱫᱟᱠᱟ ᱠᱚ ᱯᱩᱨᱟᱹ ᱠᱷᱟᱭ ᱠᱷᱟᱭ ᱨᱮᱸᱜᱮᱡ ᱠᱤᱫᱤᱧᱟ ᱛᱟᱵᱚᱱ᱾ ᱱᱤᱛᱚᱜ ᱫᱚ ᱚᱲᱟᱜ ᱥᱮᱴᱮᱨ ᱠᱟᱛᱮ ᱯᱩᱨᱟᱹ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱩᱛᱟᱹᱨᱟ ᱠᱟᱹᱴᱤᱡ᱾ ᱛᱮᱦᱮᱧ ᱫᱚ ᱠᱟᱹᱴᱤᱡ ᱟᱨᱟᱢ ᱵᱟᱲᱟ ᱧᱚᱜᱟ ᱛᱟᱵᱚᱱ᱾ ᱟᱨ ᱱᱮᱛᱮ ᱨᱮ ᱢᱮᱱᱟᱭᱟ ᱵᱟᱹᱪᱩ ᱜᱤᱫᱽᱨᱟᱹ ᱯᱟᱨᱴᱤ᱾ ᱟᱨ ᱠᱷᱚᱵᱚᱨ ᱠᱚ ᱛᱟᱞᱟᱝ ᱞᱟᱹᱭ ᱢᱮ᱾ ᱪᱮᱫ ᱛᱟᱢ ᱧᱩᱛᱩᱢ? ᱪᱟᱢᱨᱩ ᱥᱚᱨᱮᱱ᱾ ᱪᱟᱢᱨᱩ ᱥᱚᱨᱮᱱ᱾ ᱦᱳᱭ᱾ ᱟᱨ ᱛᱤᱱᱟᱹᱜ ᱨᱮ ᱯᱟᱲᱦᱟᱜ ᱠᱟᱱᱟ? 7 ᱨᱮ᱾ 7 ᱠᱞᱟᱥ ᱨᱮ᱾ ᱚᱠᱟᱨᱮ ᱯᱟᱲᱦᱟᱜ ᱠᱟᱱᱟ? ᱵᱚᱫᱲᱟ᱾ ᱵᱚᱫᱲᱟ ᱦᱟᱭ ᱥᱠᱩᱞ? ᱦᱳᱭ, UP school. UP school. ᱦᱳᱭ᱾ ᱮᱱᱠᱷᱟᱱ 7 ᱢᱟᱱᱮ ᱟᱨ 3 ᱵᱚᱪᱷᱚᱨ ᱠᱷᱟᱱ ᱢᱮᱴᱨᱤᱠ ᱵᱳᱨᱰ ᱮᱢ ᱮᱢᱟ᱾ ᱦᱳᱭ᱾ ᱟᱪᱪᱷᱟ, ᱟᱨ ᱪᱮᱫ ᱛᱟᱞᱟᱢ ᱪᱟᱹᱠᱨᱤᱭᱟ ᱵᱷᱚᱵᱤᱥᱥᱚᱛ ᱨᱮ? ᱟᱨᱢᱤ᱾ ᱟᱨᱢᱤ? ᱵᱟᱵᱟ, ᱯᱩᱨᱟᱹ ᱛᱚᱵᱮ ᱚᱱᱟᱢ ᱜᱩᱞᱤ ᱜᱚᱡ ᱠᱚᱣᱟ ᱛᱚᱵᱮ ᱯᱟᱠᱤᱥᱛᱟᱱ᱾ ᱴᱷᱤᱠ ᱜᱮᱭᱟ, ᱯᱩᱨᱟᱹ ᱠᱩᱨᱩᱢᱩᱴᱩ ᱯᱟᱲᱦᱟᱣ ᱨᱮ ᱪᱷᱩᱴᱟᱹᱣ ᱠᱚᱜ ᱢᱮ, ᱦᱳᱭ ᱪᱮ? ᱦᱳᱭ᱾ ᱟᱨ ᱚᱠᱟ ᱥᱮᱫ ᱮᱢ ᱦᱮᱡ ᱞᱮᱱᱟ ᱱᱚᱛᱮ? ᱚᱱᱛᱮ ᱜᱮ ᱫᱟᱬᱟᱱ ᱦᱮᱡ ᱞᱮᱱᱟ᱾ ᱫᱟᱬᱟᱱ ᱮᱢ ᱦᱮᱡ ᱞᱮᱱᱟ? ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱛᱟᱵᱚᱱ, ᱟᱹᱰᱤ ᱥᱚᱠᱛᱚ ᱞᱟᱸᱜᱟ ᱜᱮ ᱵᱩᱡᱷᱟᱹᱣᱮᱱᱟ᱾ ᱟᱨ ᱱᱚᱣᱟ ᱨᱟᱵᱟᱝ ᱞᱮᱠᱟᱱ ᱫᱤᱱ ᱨᱮᱦᱚᱸ ᱩᱫᱽᱜᱟᱹᱨ ᱫᱟᱜ ᱡᱚᱨᱚᱭᱮᱱᱟ ᱛᱤᱧ᱾ ᱩᱱᱟᱹᱜ ᱫᱚ ᱵᱟᱭ ᱡᱚᱨᱚ ᱟᱠᱟᱱᱟ, ᱠᱚᱢ ᱥᱚᱢ ᱜᱮ, ᱡᱟᱹᱥᱛᱤ ᱠᱚᱫᱚ ᱵᱟᱝ ᱛᱟᱵᱚᱱ᱾ ᱟᱨ ᱱᱤᱛᱚᱜ ᱠᱟᱹᱴᱤᱡ ᱨᱚᱞᱚᱨ ᱵᱟᱲᱟ ᱧᱚᱜ ᱦᱩᱭᱩᱜᱼᱟ ᱱᱚᱣᱟ ᱢᱟᱥᱟᱞ ᱵᱟᱠᱷᱨᱟ, ᱟᱨ ᱥᱤᱫᱷᱟᱹ ᱰᱟᱭᱨᱮᱠᱴ ᱚᱲᱟᱜ ᱩᱛᱟᱹᱨᱤᱧ ᱢᱮ ᱴᱷᱚᱠ ᱴᱷᱚᱠ᱾ ᱟᱨ ᱛᱚᱵᱮ ᱯᱨᱮᱠᱴᱤᱥ ᱠᱷᱚᱱᱟᱜ ᱚᱲᱟᱜ ᱤᱧ ᱥᱮᱴᱮᱨ ᱩᱛᱟᱹᱨ ᱜᱚᱫ ᱮᱱᱟ᱾ ᱫᱟᱠᱟ ᱦᱚᱸ ᱯᱩᱨᱟᱹ ᱠᱷᱟᱭ ᱠᱷᱟᱭ ᱨᱮᱸᱜᱮᱡ ᱤᱧ ᱠᱟᱱᱟ᱾ ᱱᱤᱛᱚᱜ ᱰᱟᱭᱨᱮᱠᱴ ᱤᱧ ᱫᱟᱠᱟᱧ ᱞᱩ ᱩᱛᱟᱹᱨ ᱦᱚᱪᱚᱭᱟ᱾ ᱟᱨ ᱤᱧ ᱵᱟᱵᱟ ᱫᱚ ᱨᱟᱵᱟᱝ ᱜᱮ ᱵᱟᱭ ᱪᱟᱵᱟᱜ ᱠᱟᱱᱟ, ᱡᱮᱨᱮᱲ ᱵᱟᱲᱟ ᱧᱚᱜ ᱠᱟᱱᱟ᱾ ᱟᱨ ᱪᱮᱫ ᱵᱟᱢ ᱡᱚᱢᱟ? ᱟᱹᱰᱤ ᱥᱤᱵᱤᱞ ᱜᱮ᱾ ᱦᱳᱭ, ᱚᱱᱟ ᱯᱤᱴᱷᱟᱹ᱾ ᱯᱩᱨᱟᱹ ᱯᱤᱴᱷᱟᱹ᱾ ᱦᱳᱭ᱾ ᱮᱠᱫᱚᱢ ᱯᱩᱨᱟᱹ ᱟᱭᱴᱮᱢ ᱥᱤᱵᱤᱞ ᱜᱮ ᱞᱮᱲᱮᱢ ᱞᱮᱲᱮᱢ᱾ ᱦᱳᱭ, ᱱᱚᱣᱟ ᱡᱚᱢ ᱦᱩᱭᱩᱜ ᱠᱟᱱᱟ᱾ ᱪᱷᱚᱨ ᱯᱤᱴᱷᱟᱹ ᱠᱟᱱᱟ᱾ ᱪᱷᱚᱨ ᱯᱤᱴᱷᱟᱹ᱾ ᱟᱪᱪᱷᱟ, ᱴᱷᱤᱠ ᱜᱮᱭᱟ, ᱢᱟ ᱡᱚᱢ ᱢᱮ᱾ ᱟᱨ ᱤᱧ ᱵᱟᱠᱷᱨᱟ ᱫᱚᱢ ᱪᱚᱸᱫᱟ ᱠᱟᱜᱼᱟ ᱥᱮ ᱵᱟᱝ? ᱪᱚᱸᱫᱟ ᱜᱚᱫ ᱠᱟᱜᱼᱟ᱾ ᱪᱚᱸᱫᱟ ᱠᱟᱜᱼᱟ, ᱚᱱᱟ ᱢᱤᱫᱴᱟᱝ ᱤᱥᱤᱱ ᱜᱚᱫ ᱠᱟᱜᱼᱟ? ᱦᱳᱭ᱾ ᱟᱪᱪᱷᱟ, ᱴᱷᱤᱠ ᱜᱮᱭᱟ, ᱟᱨᱦᱚᱸᱢ ᱯᱤᱴᱷᱟᱹᱭᱟ? ᱦᱳᱭ, ᱱᱮᱜᱼᱮ ᱱᱤᱭᱟᱹᱧ ᱯᱤᱴᱷᱟᱹ ᱪᱟᱵᱟ ᱠᱟᱜᱼᱟ᱾ ᱱᱚᱜᱼᱚᱭ ᱱᱚᱝᱠᱟ ᱯᱨᱮᱠᱴᱤᱥ ᱠᱷᱚᱱᱟᱜ ᱦᱮᱡ ᱠᱟᱛᱮ ᱱᱚᱜᱼᱚ ᱱᱚᱝᱠᱟ ᱯᱤᱴᱷᱟᱹ ᱠᱚ, ᱪᱷᱚᱨ ᱯᱤᱴᱷᱟᱹ ᱠᱚᱠᱚ ᱤᱥᱤᱱ ᱠᱟᱛᱮ ᱠᱚ ᱮᱢᱟᱢ ᱠᱷᱟᱱ ᱠᱚᱢ ᱪᱮᱫ ᱨᱟᱹᱥᱠᱟᱹᱢ ᱵᱩᱡᱷᱟᱹᱣᱟ ᱛᱟᱵᱚᱱ᱾ ᱱᱤᱛᱚᱜ ᱫᱚ ᱯᱤᱴᱷᱟᱹ ᱢᱟᱲᱟᱝ ᱤᱧ ᱡᱚᱢᱟ, ᱛᱟᱭᱱᱚᱢ ᱛᱮ ᱫᱟᱠᱟ ᱫᱚᱧ ᱡᱚᱢᱟ᱾ ᱟᱨ ᱱᱚᱜᱼᱚᱭ ᱱᱚᱝᱠᱟ ᱛᱟᱵᱚᱱ ᱪᱷᱚᱨ ᱯᱤᱴᱷᱟᱹ ᱠᱚ ᱥᱩᱨ ᱵᱟᱲᱟ ᱜᱚᱫ ᱟᱹᱫᱤᱧᱟ, ᱟᱹᱰᱤ ᱪᱮᱦᱨᱟ ᱥᱤᱵᱤᱞ ᱜᱮ ᱞᱮᱲᱮᱢ ᱞᱮᱲᱮᱢ ᱧᱮᱞᱚᱜ ᱠᱟᱱᱟ᱾ ᱟᱨ ᱟᱯᱮ ᱚᱲᱟᱜ ᱠᱚᱨᱮ ᱫᱚ ᱱᱟᱦᱟᱜ ᱯᱮ ᱵᱮᱱᱟᱣ ᱵᱟᱲᱟᱭᱟ ᱪᱮ ᱵᱟᱝ ᱪᱷᱚᱨ ᱯᱤᱴᱷᱟᱹ ᱠᱚ ᱛᱟᱵᱚᱱ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱨ ᱱᱚᱜᱼᱚᱭ ᱱᱤᱛᱚᱜ ᱡᱮᱰᱮᱨ ᱵᱟᱲᱟ ᱥᱮᱫ ᱨᱮᱜᱮᱧ ᱡᱚᱢᱮᱫᱼᱟ ᱛᱟᱵᱚᱱ, ᱨᱟᱵᱟᱝ ᱦᱚᱸ ᱵᱩᱡᱷᱟᱹᱜ ᱠᱟᱱᱟ᱾ ᱟᱨ ᱱᱚᱣᱟ ᱯᱤᱴᱷᱟᱹᱧ ᱡᱚᱢ ᱪᱟᱵᱟ ᱞᱮᱠᱷᱟᱱ ᱟᱨᱦᱚᱸ ᱤᱧ ᱟᱭᱳ ᱪᱚᱸᱫᱟ ᱟᱠᱟᱫᱼᱟ, ᱟᱨᱦᱚᱸ ᱡᱚᱢ ᱦᱩᱭᱩᱜᱼᱟ᱾ A few moments later. ᱟᱨ ᱱᱤᱛᱚᱜ ᱫᱚ ᱫᱟᱠᱟ ᱯᱟᱹᱨᱤ ᱡᱚᱢ ᱦᱩᱭᱩᱜᱼᱟ ᱛᱟᱵᱚᱱ᱾ ᱟᱨ ᱱᱚᱣᱟ ᱢᱟ ᱱᱟᱦᱟᱜ ᱢᱟᱹᱰᱤ ᱫᱟᱠᱟ ᱠᱟᱱᱟ ᱛᱟᱵᱚᱱ, ᱱᱚᱣᱟ ᱢᱟ ᱟᱹᱞᱩ ᱵᱷᱟᱡᱟ, ᱱᱚᱣᱟ ᱢᱟ ᱠᱷᱚᱥᱲᱟ ᱟᱲᱟᱜ᱾ ᱟᱨ ᱱᱚᱜᱼᱚ ᱱᱚᱝᱠᱟ ᱛᱟᱵᱚᱱ ᱥᱤᱵᱤᱞ ᱥᱤᱵᱤᱞᱟᱜ ᱜᱮ ᱡᱚᱢ ᱦᱩᱭᱩᱜ ᱠᱟᱱᱟ᱾ ᱟᱨ ᱱᱚᱣᱟ ᱵᱟᱹᱥᱭᱟᱹᱢ ᱫᱟᱠᱟ ᱠᱟᱱᱟ ᱛᱟᱵᱚᱱ᱾ A few moments later. ᱟᱨ ᱛᱟᱵᱚᱱ ᱵᱮᱲᱟ ᱦᱚᱸ ᱯᱩᱨᱟᱹᱯᱩᱨᱤ ᱯᱚᱞᱚᱢ ᱩᱛᱟᱹᱨ ᱮᱱᱟ᱾ ᱟᱨ ᱟᱹᱭᱩᱵ ᱦᱚᱸ ᱟᱹᱭᱩᱵ ᱩᱛᱟᱹᱨ ᱜᱚᱫ ᱮᱱᱟ᱾ ᱟᱫᱚ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮ ᱰᱟᱭᱨᱮᱠᱴ ᱴᱚᱯᱤᱠ ᱨᱮᱜᱮ ᱩᱛᱟᱹᱨ ᱵᱚ ᱠᱟᱛᱷᱟᱜᱼᱟ᱾ ᱟᱨ ᱤᱧ ᱦᱚᱸ ᱵᱟᱹᱧ ᱞᱟᱹᱭ ᱟᱯᱮ ᱠᱷᱟᱱ ᱛᱟᱵᱚᱱ ᱟᱯᱮ ᱦᱚᱸ ᱱᱟᱦᱟᱜ ᱵᱟᱯᱮ ᱴᱷᱤᱠᱟᱹ ᱜᱚᱫ ᱫᱟᱲᱮᱭᱟᱜᱼᱟ᱾ ᱟᱫᱚ ᱵᱟᱲᱟᱭ ᱜᱮᱭᱟ ᱱᱟᱦᱟᱜ ᱯᱮ, ᱟᱞᱮ ᱟᱹᱛᱩ ᱨᱮᱢᱟ ᱵᱚᱞ ᱮᱱᱮᱡ ᱢᱟ ᱡᱟᱱᱩᱣᱟᱨᱤ 17, 18, 19, 20, 21 ᱛᱟᱹᱨᱤᱠᱷ ᱯᱷᱟᱭᱱᱟᱞ ᱢᱟᱦᱟ ᱫᱤᱱ ᱢᱟ ᱱᱟᱦᱟᱜ᱾ ᱟᱫᱚ ᱴᱩᱨᱱᱟᱢᱮᱱᱴ ᱱᱟᱦᱟᱜ ᱡᱟᱦᱟᱸ ᱦᱩᱭᱩᱜ ᱠᱟᱛᱷᱟ ᱢᱟᱲᱟᱝ ᱤᱧ ᱞᱟᱹᱭᱟᱫ ᱯᱮ ᱛᱟᱦᱮᱸᱫ, ᱟᱫᱚ ᱚᱱᱟ ᱴᱩᱨᱱᱟᱢᱮᱱᱴ ᱫᱚ ᱱᱟᱦᱟᱜ ᱠᱮᱱᱥᱮᱞ ᱫᱚ ᱵᱟᱭ ᱠᱮᱱᱥᱮᱞᱚᱜ ᱠᱟᱱᱟ, ᱠᱤᱪᱷᱤ ᱱᱟᱦᱟᱜ ᱴᱩᱨᱱᱟᱢᱮᱱᱴ ᱨᱮ ᱠᱤᱪᱷᱤ ᱱᱟᱦᱟᱜ ᱪᱮᱧᱡᱽ ᱧᱚᱜ ᱟᱠᱟᱱᱟ᱾ ᱟᱫᱚ ᱚᱱᱟ ᱪᱮᱧᱡᱽ ᱠᱟᱛᱷᱟ ᱜᱮ ᱱᱟᱦᱟᱜ ᱟᱯᱮ ᱠᱚᱧ ᱞᱟᱹᱭ ᱥᱚᱫᱚᱨ ᱟᱯᱮᱭᱟ ᱛᱟᱵᱚᱱ᱾ ᱟᱫᱚ ᱪᱮᱧᱡᱽ ᱫᱚ ᱱᱟᱦᱟᱜ 17-18 ᱢᱟ ᱱᱟᱦᱟᱜ ᱟᱫᱷᱟᱨ ᱠᱟᱨᱰ ᱥᱤᱥᱴᱮᱢ ᱜᱮ ᱠᱷᱮᱞ ᱦᱩᱭᱩᱜᱼᱟ ᱛᱟᱵᱚᱱ, ᱮᱴᱟᱜ ᱟᱹᱛᱩ ᱨᱮᱱ ᱢᱟ ᱵᱟᱝ, ᱱᱤᱡᱮᱨ ᱟᱹᱛᱩ ᱨᱮᱱ ᱜᱮ ᱱᱟᱦᱟᱜ ᱮᱢ ᱠᱷᱮᱞ ᱫᱟᱲᱮᱭᱟᱜᱼᱟ ᱟᱫᱷᱟᱨ ᱠᱟᱨᱰ ᱥᱤᱥᱴᱮᱢ᱾ ᱟᱨ ᱮᱱᱴᱨᱤ ᱯᱷᱤ ᱢᱟ ᱱᱟᱦᱟᱜ 3500, ᱯᱷᱟᱥᱴ ᱯᱨᱟᱭᱤᱡᱽ ᱞᱮᱠᱟᱛᱮ ᱫᱚ ᱱᱟᱦᱟᱜ 50,000, ᱥᱮᱠᱮᱱᱰ 30,000, ᱛᱷᱟᱨᱰ ᱫᱚ ᱱᱟᱦᱟᱜ ᱡᱟᱦᱟᱸ 15,000 ᱟᱨ 10,000 ᱛᱟᱦᱮᱸ ᱞᱮᱱᱟ ᱛᱷᱟᱨᱰ ᱯᱷᱳᱨ, ᱚᱱᱟ ᱛᱷᱟᱨᱰ ᱯᱷᱳᱨ ᱫᱚ ᱱᱟᱦᱟᱜ ᱯᱨᱟᱭᱤᱡᱽ ᱫᱚ ᱪᱮᱧᱡᱽ ᱮᱱᱟ, ᱛᱷᱟᱨᱰ ᱫᱚ ᱱᱟᱦᱟᱜ 20,000 ᱟᱨ ᱯᱷᱳᱨ ᱫᱚ ᱱᱟᱦᱟᱜ 15,000 ᱮᱱᱟ ᱛᱟᱵᱚᱱ᱾ ᱟᱨ ᱡᱟᱦᱟᱸ ᱱᱚᱱ ᱟᱫᱷᱟᱨ 19-20 ᱡᱟᱦᱟᱸ ᱠᱷᱮᱞ ᱛᱟᱦᱮᱸ ᱞᱮᱱᱟ 24ᱴᱤ ᱴᱤᱢ, 1 ᱞᱟᱠᱷ ᱯᱨᱟᱭᱤᱡᱽ ᱡᱟᱦᱟᱸ ᱛᱟᱦᱮᱸ ᱞᱮᱱᱟ, 7500 ᱴᱟᱠᱟ ᱮᱱᱴᱨᱤ ᱱᱟᱦᱟᱜ ᱡᱟᱦᱟᱸ ᱛᱟᱦᱮᱸ ᱞᱮᱱᱟ, ᱚᱱᱟ ᱫᱚ ᱱᱟᱦᱟᱜ 24ᱴᱤ ᱴᱤᱢ ᱠᱷᱚᱱᱟᱜ ᱫᱚ ᱱᱟᱦᱟᱜ 32ᱴᱤ ᱴᱤᱢ ᱱᱟᱦᱟᱜ ᱫᱚᱦᱚ, ᱦᱳᱭ, ᱢᱤᱫᱴᱤᱱ ᱟᱹᱛᱩ ᱢᱤᱴᱤᱝ ᱠᱟᱛᱮᱫ ᱜᱮ ᱱᱟᱦᱟᱜ, ᱱᱚᱣᱟ ᱢᱟ ᱥᱟᱢᱩᱦᱤᱠ ᱡᱤᱱᱤᱥ ᱠᱟᱱᱟ, ᱮᱠᱞᱟ ᱛᱮᱦᱚᱸ ᱪᱮᱫ ᱦᱚᱸ ᱵᱟᱢ ᱪᱮᱠᱟ ᱜᱚᱫ ᱫᱟᱲᱮᱭᱟᱜᱼᱟ ᱡᱮ ᱱᱤᱡᱮᱨᱟᱜ ᱢᱮᱱ ᱠᱟᱛᱮᱫ ᱜᱮ ᱚᱱᱠᱟ ᱚᱱᱟ ᱡᱤᱱᱤᱥ ᱜᱮ ᱦᱩᱭᱩᱜ ᱢᱟ, ᱚᱱᱠᱟ ᱢᱟ ᱵᱟᱭ ᱜᱟᱱᱚᱜᱼᱟ ᱪᱮ᱾ ᱟᱫᱚ ᱟᱹᱛᱩ ᱨᱮᱜᱮ ᱱᱟᱦᱟᱜ ᱢᱤᱴᱤᱝ ᱠᱟᱛᱮᱫ ᱱᱟᱦᱟᱜ ᱚᱱᱟ ᱫᱚ ᱱᱟᱦᱟᱜ 32ᱴᱤ ᱴᱤᱢ ᱮᱱᱟ ᱱᱟᱦᱟᱜ, ᱡᱟᱦᱟᱸ 19-20 ᱡᱟᱦᱟᱸ ᱱᱚᱱ ᱟᱫᱷᱟᱨ ᱱᱟᱦᱟᱜ, ᱚᱱᱟ ᱫᱚ 32ᱴᱤ ᱴᱤᱢ ᱮᱱᱟ᱾ ᱟᱨ ᱮᱱᱴᱨᱤ ᱯᱷᱤ ᱫᱚ 3500 ᱜᱮ᱾ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ 50,000, ᱥᱮᱠᱮᱱᱰ ᱢᱮᱱᱟᱜᱼᱟ 30,000, ᱛᱷᱟᱨᱰ ᱢᱮᱱᱟᱜᱼᱟ 20,000 ᱟᱨ ᱯᱷᱳᱨᱛᱷ ᱢᱮᱱᱟᱜᱼᱟ 15,000 ᱛᱟᱵᱚᱱ ᱱᱟᱦᱟᱜ ᱯᱨᱟᱭᱤᱡᱽ᱾ ᱚᱱᱮ ᱚᱱᱠᱟ ᱱᱟᱦᱟᱜ, ᱢᱟᱱᱮ ᱞᱟᱠᱷᱮ ᱡᱟᱦᱟᱸ ᱫᱚᱦᱚ ᱞᱮᱱᱟ ᱚᱱᱟ ᱫᱚ ᱠᱮᱱᱥᱮᱞ ᱠᱟᱛᱮ ᱱᱟᱦᱟᱜ 50,000 ᱥᱮᱢ ᱴᱩ ᱥᱮᱢ, ᱟᱫᱷᱟᱨ ᱠᱟᱨᱰ ᱨᱮ ᱡᱟᱦᱟᱸ ᱛᱤᱱᱟᱹᱜ ᱯᱨᱟᱭᱤᱡᱽ ᱟᱨ ᱱᱚᱱ ᱟᱫᱷᱟᱨ ᱨᱮᱦᱚᱸ ᱤᱱᱟᱹᱜ ᱜᱮ ᱯᱨᱟᱭᱤᱡᱽ᱾ ᱟᱨ ᱯᱷᱟᱭᱱᱟᱞ ᱢᱟᱦᱟ ᱫᱤᱱ ᱫᱚ ᱱᱟᱦᱟᱜ 21 ᱛᱟᱹᱨᱤᱠᱷ᱾ ᱟᱫᱚ ᱱᱚᱜᱼᱚᱭ ᱱᱚᱝᱠᱟ ᱵᱷᱤᱰᱤᱭᱳ ᱢᱟᱫᱽᱫᱷᱚᱢ ᱛᱮ ᱛᱟᱵᱚᱱ ᱤᱧ ᱵᱟᱲᱟᱭ ᱦᱚᱪᱚ ᱠᱮᱫ ᱯᱮ, ᱟᱯᱮ ᱱᱟᱦᱟᱜ ᱵᱟᱯᱮ ᱵᱟᱲᱟᱭ ᱠᱷᱟᱱ ᱵᱟᱯᱮ ᱴᱷᱤᱠᱟᱹ ᱜᱚᱫ ᱫᱟᱲᱮᱭᱟᱜᱼᱟ᱾ ᱟᱫᱚ ᱚᱱᱮ ᱚᱱᱠᱟ ᱱᱟᱦᱟᱜ ᱟᱹᱛᱩ ᱨᱮᱜᱮ ᱱᱟᱦᱟᱜ ᱢᱤᱴᱤᱝ ᱠᱟᱛᱷᱟ ᱵᱟᱲᱟ ᱠᱟᱛᱮᱫ ᱱᱟᱦᱟᱜ ᱱᱚᱣᱟ ᱫᱚ ᱱᱟᱦᱟᱜ ᱴᱷᱟᱹᱣᱠᱟᱹᱭᱮᱱᱟ ᱛᱟᱵᱚᱱ᱾ ᱟᱨ ᱱᱮᱥ ᱫᱚ ᱱᱟᱦᱟᱜ ᱢᱟᱱᱮ ᱟᱹᱰᱤ ᱥᱟᱰᱮᱱᱞᱤ ᱜᱮ ᱱᱟᱦᱟᱜ ᱱᱚᱣᱟ ᱰᱤᱥᱟᱭᱤᱰ ᱦᱩᱭᱱᱟ ᱪᱮ, ᱮᱱᱠᱷᱟᱱ ᱫᱚ ᱠᱟᱞᱚᱢ ᱫᱚ ᱱᱟᱦᱟᱜ ᱢᱟᱱᱮ ᱟᱬᱜᱟᱛ ᱨᱮᱜᱮ ᱱᱟᱦᱟᱜ ᱢᱤᱴᱤᱝ ᱠᱟᱛᱮᱫ ᱱᱟᱦᱟᱜ ᱯᱨᱟᱭᱤᱡᱽ ᱠᱚᱦᱚᱸ ᱱᱟᱦᱟᱜ ᱯᱩᱨᱟᱹ ᱦᱮᱵᱤ ᱫᱷᱟᱨᱟ ᱜᱮ ᱫᱚᱦᱚ ᱦᱩᱭᱩᱜᱼᱟ᱾ ᱟᱨ ᱠᱟᱞᱚᱢ ᱫᱚ ᱡᱟᱦᱟᱸ ᱛᱤᱱᱟᱹᱜ ᱯᱨᱟᱭᱤᱡᱽ ᱜᱮ ᱫᱚᱦᱚᱜᱼᱟ, ᱪᱮᱧᱡᱽ ᱨᱮᱱᱟᱜ ᱜᱮ ᱵᱟᱝ, ᱴᱤᱢ ᱠᱚ ᱦᱮᱡ ᱮᱱ ᱠᱚ ᱵᱟᱠᱚ ᱦᱮᱡ ᱮᱱ ᱠᱚ᱾ ᱟᱫᱚ ᱱᱮᱥ ᱫᱚ ᱱᱟᱦᱟᱜ ᱠᱟᱹᱴᱤᱡ ᱱᱟᱥᱮᱱᱟᱜ ᱯᱨᱚᱵᱞᱮᱢ ᱦᱩᱭ ᱧᱚᱜ ᱮᱱᱛᱮ ᱱᱟᱦᱟᱜ ᱱᱟᱥᱮᱱᱟᱜ ᱞᱟᱠᱷᱮ ᱠᱷᱚᱱᱟᱜ ᱱᱟᱦᱟᱜ ᱚᱱᱟ ᱥᱮᱢ ᱴᱩ ᱥᱮᱢ ᱯᱨᱟᱭᱤᱡᱽ ᱜᱮ ᱱᱟᱦᱟᱜ ᱫᱚᱦᱚ ᱦᱩᱭᱱᱟ᱾ ᱟᱫᱚ ᱟᱫᱷᱟᱨ ᱠᱟᱨᱰ ᱨᱮᱫᱚ ᱯᱩᱨᱟᱹᱯᱩᱨᱤ ᱴᱤᱢ ᱠᱚᱫᱚ ᱠᱚ ᱯᱷᱩᱞ ᱮᱱᱟ ᱟᱨ ᱱᱚᱱ ᱟᱫᱷᱟᱨ ᱨᱮᱦᱚᱸ ᱯᱷᱩᱞᱩᱜ ᱪᱮᱛᱟᱱ ᱨᱮᱜᱮ ᱱᱟᱦᱟᱜ ᱢᱮᱱᱟᱜ ᱠᱚᱣᱟ᱾ ᱟᱫᱚ ᱴᱷᱤᱠ ᱜᱮᱭᱟ, ᱢᱟ ᱚᱱᱮ ᱚᱱᱠᱟᱧ ᱵᱟᱲᱟᱭ ᱦᱚᱪᱚ ᱠᱮᱫ ᱯᱮᱭᱟ ᱛᱟᱵᱚᱱ᱾ ᱟᱨ ᱟᱞᱮ ᱟᱹᱛᱩ ᱨᱮ ᱱᱟᱦᱟᱜ ᱵᱚᱞ ᱮᱱᱮᱡ ᱴᱩᱨᱱᱟᱢᱮᱱᱴ ᱨᱮ ᱱᱤᱦᱟᱹᱛ ᱜᱮ ᱥᱮᱴᱮᱨᱚᱜ ᱯᱮ᱾ ᱡᱟᱦᱟᱸ ᱦᱤᱡᱩᱜ, ᱨᱚᱲ ᱦᱚᱸ ᱛᱟᱵᱚᱱᱤᱧ ᱵᱮ ᱵᱷᱩᱞᱩᱜ ᱠᱟᱱᱟ, ᱟᱹᱰᱤ ᱢᱩᱥᱠᱤᱞᱤᱧ ᱵᱩᱡᱷᱟᱹᱣᱟ, ᱨᱚᱲ ᱦᱚᱸ ᱵᱟᱹᱧ ᱜᱟᱱ ᱫᱷᱟᱨᱟᱭᱮᱫᱼᱟ᱾ ᱟᱫᱚ ᱴᱷᱤᱠ ᱜᱮᱭᱟ, ᱢᱟ ᱟᱞᱮ ᱟᱹᱛᱩ ᱵᱚᱞ ᱮᱱᱮᱡ ᱨᱮ ᱥᱮᱴᱮᱨᱚᱜ ᱯᱮ, ᱱᱤᱦᱟᱹᱛ ᱜᱮ ᱨᱟᱹᱥᱠᱟᱹ ᱨᱚᱢᱚᱡᱟᱵᱚ ᱟᱨ ᱵᱚ ᱧᱟᱯᱟᱢᱟ᱾ ᱟᱫᱚ ᱴᱷᱤᱠ ᱜᱮᱭᱟ, ᱢᱟ ᱟᱨ ᱡᱟᱹᱥᱛᱤ ᱠᱟᱛᱷᱟ ᱟᱨ ᱪᱮᱫ ᱤᱧ ᱢᱮᱱᱟ, ᱟᱫᱚ ᱱᱮᱠᱥᱴ ᱵᱞᱚᱜ ᱵᱷᱤᱰᱤᱭᱳ ᱨᱮᱜᱮ ᱱᱟᱦᱟᱜ ᱟᱨ ᱵᱚ ᱧᱟᱯᱟᱢᱟ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾